ᱡᱚᱛᱚ ᱠᱚᱜᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ ᱟᱨ ᱪᱟᱸᱫᱳ ᱵᱚᱸᱜᱟ ᱫᱟᱭᱟᱛᱮ ᱡᱚᱛᱚ ᱠᱚᱜᱮ ᱱᱟᱯᱟᱭ ᱨᱮᱜᱮ ᱛᱟᱦᱮᱸ ᱠᱚᱜ ᱯᱮ ᱛᱟᱵᱚ᱾ ᱟᱨ ᱛᱮᱦᱮᱧ ᱫᱚ ᱱᱟᱦᱟᱜ ᱠᱟᱹᱣᱨᱤ ᱟᱲᱟᱜ ᱥᱟᱞᱟᱜ ᱟᱢᱵᱽᱲᱟ ᱴᱷᱟᱹᱵᱩ ᱩᱛᱩᱭᱟᱵᱚ᱾ ᱟᱨ ᱱᱚᱝᱠᱟ ᱫᱚ ᱱᱟᱦᱟᱜ ᱜᱚᱲᱚᱢ ᱵᱩᱰᱷᱤ ᱟᱢᱵᱽᱲᱟ ᱴᱷᱟᱹᱵᱩ ᱮᱢ ᱟᱠᱟᱫᱤᱧᱟᱭ᱾ ᱟᱫᱚ ᱵᱷᱟᱹᱵᱤ ᱠᱮᱜᱼᱟᱹᱧ ᱪᱚᱞᱚ ᱠᱟᱹᱣᱨᱤ ᱟᱲᱟᱜ ᱥᱟᱞᱟᱜ ᱟᱢᱵᱽᱲᱟ ᱴᱷᱟᱹᱵᱩ ᱢᱮᱥᱟᱭᱟᱹᱧ᱾ ᱟᱨ ᱪᱚᱞᱚ ᱛᱚᱵᱮ ᱧᱮᱞᱟᱵᱚ ᱪᱮᱫ ᱞᱮᱠᱟ ᱩᱛᱩᱭᱮᱫ ᱟᱹᱧ᱾ ᱟᱫᱚ ᱱᱟᱦᱟᱜ ᱱᱚᱜᱼᱚ ᱱᱚᱰᱮᱧ ᱫᱚᱦᱚ ᱟᱠᱟᱫᱼᱟ᱾ ᱯᱩᱭᱞᱩ ᱨᱮᱫᱚ ᱱᱟᱦᱟᱜ ᱟᱫᱟ, ᱨᱟᱹᱥᱩᱱ, ᱢᱟᱹᱨᱤᱪ ᱟᱨ ᱱᱚᱰᱮ ᱢᱮᱥᱟ ᱟᱠᱟᱱᱟ ᱜᱩᱴᱤ ᱢᱟᱹᱨᱤᱪ ᱟᱨ ᱡᱤᱨᱟ ᱟᱨ ᱫᱷᱟᱹᱱᱤᱭᱟᱹ ᱟᱨ ᱚᱱᱟ ᱯᱮᱸᱭᱟᱡᱽ᱾ ᱟᱨ ᱱᱚᱣᱟ ᱫᱚ ᱱᱟᱦᱟᱜ ᱵᱚ ᱨᱤᱫᱟ, ᱤᱭᱟᱹ ᱨᱮ ᱨᱤᱫ, ᱦᱳᱭ, ᱱᱚᱣᱟ ᱥᱟᱥᱟᱨᱮᱫ ᱫᱷᱤᱨᱤ ᱨᱮᱵᱚ ᱨᱤᱫᱟ᱾ ᱟᱨ ᱪᱚᱞᱚ ᱛᱚᱵᱮ ᱨᱤᱫ ᱦᱩᱭ ᱞᱮᱱ ᱜᱮ᱾ ᱟᱨ ᱱᱚᱝᱠᱟ ᱱᱟᱦᱟᱜ ᱨᱤᱫ ᱦᱩᱭ ᱜᱚᱫ ᱠᱟᱜ ᱟᱹᱧ᱾ ᱟᱨ ᱱᱤᱛᱚᱜ ᱫᱚ ᱱᱟᱦᱟᱜ ᱤᱥᱤᱱ ᱵᱟᱥᱟᱝ ᱯᱨᱚᱥᱮᱥ ᱵᱚ ᱮᱛᱚᱦᱚᱵᱟ᱾ ᱟᱨ ᱪᱚᱞᱚ ᱛᱚᱵᱮ ᱱᱤᱛᱚᱜ ᱫᱚ ᱱᱟᱦᱟᱜ ᱪᱮᱞᱟᱝ ᱵᱚ ᱞᱚᱞᱚᱭᱟ᱾ ᱟᱨ ᱱᱚᱰᱮ ᱫᱚ ᱱᱟᱦᱟᱜ ᱨᱟᱹᱥᱩᱱ ᱟᱨ ᱯᱮᱸᱭᱟᱡᱽ ᱵᱷᱟᱡᱟ ᱵᱟᱠᱷᱨᱟ ᱫᱚᱦᱚ ᱟᱠᱟᱱᱟ᱾ ᱟᱨ ᱪᱮᱞᱟᱝ ᱦᱚᱸ ᱱᱟᱦᱟᱜ ᱞᱚᱞᱚ ᱦᱩᱭ ᱜᱚᱫ ᱟᱠᱟᱱᱟ᱾ ᱟᱨ ᱱᱤᱛᱚᱜ ᱫᱚ ᱱᱟᱦᱟᱜ ᱡᱤᱨᱟᱹ ᱵᱚ ᱯᱚᱠᱟᱣᱟ᱾ ᱥᱩᱱᱩᱢ ᱦᱚᱸ ᱱᱟᱦᱟᱜ ᱞᱚᱞᱚ ᱜᱚᱫ ᱟᱠᱟᱱᱟ᱾ ᱟᱨ ᱡᱤᱨᱟᱹ ᱯᱚᱠᱟ ᱦᱩᱭ ᱠᱟᱛᱮᱫ ᱱᱚᱣᱟ ᱱᱟᱥᱮ ᱪᱚᱴᱯᱟᱴᱟᱝ ᱚᱴᱮᱡ ᱦᱩᱭ ᱞᱮᱱ ᱠᱷᱟᱱ ᱫᱚ, ᱟᱨ ᱚᱱᱟ ᱯᱚᱨᱮ ᱫᱚ ᱱᱟᱦᱟᱜ ᱯᱮᱸᱭᱟᱡᱽ ᱵᱚ ᱯᱚᱠᱟᱣᱟᱜᱼᱟ᱾ ᱟᱨ ᱯᱮᱸᱭᱟᱡᱽ ᱯᱚᱠᱟ ᱦᱩᱭ ᱠᱟᱛᱮᱫ ᱱᱟᱦᱟᱜ ᱱᱟᱥᱮᱱᱟᱜ ᱜᱳᱞᱰᱮᱱ ᱠᱟᱞᱟᱨ ᱵᱚ ᱟᱹᱜᱩᱭᱟ᱾ ᱜᱳᱞᱰᱮᱱ ᱠᱟᱞᱟᱨ ᱦᱮᱡ ᱞᱮᱱ ᱠᱷᱟᱱ ᱫᱚ ᱛᱟᱭᱚᱢ ᱫᱚ ᱡᱟᱦᱟᱱᱟᱜ ᱟᱵᱚ ᱨᱤᱫ ᱟᱠᱟᱫ ᱵᱚ, ᱚᱱᱟ ᱢᱚᱥᱞᱟ ᱵᱚ ᱠᱷᱟᱸᱡᱚᱭᱟ᱾ ᱱᱚᱜᱼᱚᱭ ᱱᱟᱦᱟᱜ ᱧᱮᱞ ᱫᱟᱲᱮᱭᱟᱜ ᱠᱟᱱᱟ ᱵᱚ, ᱱᱤᱛᱚᱜ ᱫᱚ ᱱᱟᱦᱟᱜ ᱜᱳᱞᱰᱮᱱ ᱠᱟᱞᱟᱨ ᱦᱮᱡ ᱦᱩᱭ ᱜᱚᱫ ᱮᱱᱟ᱾ ᱟᱫᱚ ᱱᱤᱛᱚᱜ ᱫᱚ ᱨᱤᱫ ᱞᱮᱫ ᱵᱚ ᱢᱚᱥᱞᱟ, ᱚᱱᱟ ᱵᱚ ᱯᱚᱠᱟᱣᱟ᱾ ᱟᱨ ᱱᱚᱣᱟ ᱱᱟᱦᱟᱜ ᱠᱚᱥᱟᱭᱟᱵᱚ ᱵᱮᱥ ᱚᱠᱚᱡ ᱥᱩᱱᱩᱢ ᱥᱟᱞᱟᱜ, ᱥᱩᱱᱩᱢ ᱥᱟᱞᱟᱜ ᱟᱨ ᱢᱚᱥᱞᱟ ᱠᱚ, ᱯᱮᱸᱭᱟᱡᱽ ᱠᱚ ᱡᱚᱛᱚ ᱱᱟᱦᱟᱜ ᱵᱮᱥ ᱚᱠᱚᱡ ᱦᱮᱰᱮᱡ ᱢᱮᱥᱟᱜ ᱢᱟ᱾ ᱟᱨ ᱢᱚᱥᱞᱟ ᱠᱚᱦᱚᱸ ᱱᱟᱯᱟᱭ ᱥᱟᱺᱦᱤᱡ ᱤᱥᱤᱱᱚᱜ ᱢᱟ᱾ ᱟᱨ ᱤᱥᱤᱱ ᱦᱩᱭ ᱞᱮᱱ ᱠᱷᱟᱱ ᱱᱟᱦᱟᱜ ᱱᱟᱥᱮᱱᱟᱜ ᱫᱟᱜ ᱱᱟᱦᱟᱜ ᱵᱚ ᱫᱩᱞᱟᱜᱼᱟ, ᱡᱮᱢᱚᱱ ᱵᱮᱥ ᱚᱠᱚᱡ ᱦᱮᱰᱮᱡ ᱤᱥᱤᱱᱚᱜᱼᱟ᱾ ᱟᱨ ᱱᱟᱦᱟᱜ ᱱᱚᱣᱟ ᱱᱟᱦᱟᱜ ᱥᱟᱥᱟᱝ ᱵᱟᱵᱚ ᱢᱮᱥᱟ ᱟᱠᱟᱫᱼᱟ, ᱥᱟᱥᱟᱝ ᱫᱚ ᱱᱟᱦᱟᱜ ᱵᱟᱝ ᱨᱤᱫ ᱟᱠᱟᱱᱟ᱾ ᱟᱫᱚ ᱚᱱᱟ ᱫᱚ ᱱᱟᱦᱟᱜ ᱜᱚᱴᱟ ᱥᱟᱥᱟᱝ ᱜᱮ ᱱᱟᱦᱟᱜ, ᱟᱨ ᱢᱟᱹᱨᱤᱪ ᱫᱚ ᱱᱟᱦᱟᱜ ᱜᱚᱴᱟ, ᱜᱚᱴᱟ ᱫᱚ ᱵᱟᱝᱟ, ᱱᱚᱣᱟ ᱤᱭᱟᱹ ᱱᱟᱦᱟᱜ ᱜᱩᱸᱰᱟᱹ ᱵᱟᱞᱟ ᱱᱟᱦᱟᱜ ᱢᱮᱥᱟᱭᱟ᱾ ᱪᱚᱞᱚ ᱛᱚᱵᱮ ᱱᱟᱦᱟᱜ ᱱᱚᱜᱼᱚᱭ ᱧᱮᱞᱮᱫᱼᱟ ᱵᱚ, ᱟᱨ ᱱᱚᱣᱟ ᱢᱚᱥᱞᱟ ᱱᱟᱦᱟᱜ ᱠᱚᱥᱟ ᱦᱩᱭ ᱤᱫᱤ ᱜᱚᱫ ᱟᱠᱟᱱᱟ᱾ ᱟᱨ ᱠᱚᱥᱟ ᱦᱩᱭ ᱤᱫᱤ ᱞᱮᱱᱠᱷᱟᱱ ᱱᱤᱛᱚᱜ ᱱᱟᱦᱟᱜ ᱥᱟᱥᱟᱝ ᱟᱨ ᱜᱩᱸᱰᱟᱹ ᱥᱟᱥᱟᱝ ᱟᱨ ᱠᱟᱥᱢᱤᱨ ᱞᱟᱞ ᱢᱤᱨᱪ ᱱᱟᱦᱟᱜ ᱚᱱᱟ ᱵᱚ ᱢᱮᱥᱟᱣᱟᱜᱼᱟ᱾ ᱚᱱᱟ ᱠᱟᱥᱢᱤᱨ ᱞᱟᱞ ᱢᱤᱨᱪ ᱫᱚ ᱩᱱᱟᱹᱜ ᱵᱟᱝ ᱦᱟᱲᱦᱟᱫᱼᱟ, ᱪᱮᱫᱟᱜ ᱥᱮ ᱱᱚᱰᱮ ᱱᱟᱦᱟᱜ ᱵᱮᱨᱮᱞ ᱢᱟᱹᱨᱤᱪ ᱦᱚᱸ ᱢᱮᱥᱟ ᱟᱠᱟᱱᱟ᱾ ᱱᱤᱛᱚᱜ ᱫᱚ ᱥᱟᱥᱟᱝ ᱵᱚ ᱢᱮᱥᱟᱣᱟᱜᱼᱟ᱾ ᱱᱚᱣᱟ ᱱᱟᱥᱮᱱᱟᱜ ᱜᱷᱟᱱᱴᱟ ᱟᱹᱪᱩᱨ ᱵᱟᱲᱟ ᱠᱟᱛᱮ ᱛᱟᱭᱚᱢ ᱫᱚ ᱱᱟᱦᱟᱜ ᱠᱟᱥᱢᱤᱨ ᱞᱟᱞ ᱢᱤᱨᱪ ᱯᱟᱣᱰᱟᱨ ᱱᱟᱦᱟᱜ ᱵᱚ ᱢᱮᱥᱟᱣᱟᱜᱼᱟ᱾ ᱱᱚᱣᱟ ᱫᱚ ᱠᱟᱞᱟᱨ ᱠᱟᱹᱴᱤᱡ ᱦᱤᱡᱩᱜᱼᱟ, ᱦᱟᱲᱦᱟᱫ ᱫᱚ ᱩᱱᱟᱹᱜ ᱵᱟᱝ ᱦᱟᱲᱦᱟᱫᱼᱟ᱾ ᱟᱨ ᱱᱤᱛᱚᱜ ᱫᱚ ᱱᱚᱣᱟ ᱤᱭᱟᱹ ᱞᱮᱱᱠᱷᱟᱱ ᱫᱚ ᱚᱱᱟ ᱤᱥᱤᱱ ᱵᱮᱥ ᱠᱟᱹᱡ ᱚᱱᱟ ᱦᱮᱰᱮᱡ ᱢᱮᱥᱟᱜ ᱵᱟᱠᱷᱨᱟ ᱫᱟᱜ ᱱᱟᱦᱟᱜ ᱵᱚ ᱫᱩᱞ ᱧᱚᱜᱟᱜᱼᱟ᱾ ᱪᱚᱞᱚ, ᱱᱤᱛᱚᱜ ᱫᱚ ᱫᱟᱜ ᱵᱚ ᱫᱩᱞᱟᱜ ᱞᱮᱜᱮ, ᱢᱚᱥᱞᱟ ᱫᱟᱜ ᱜᱮ ᱱᱟᱦᱟᱜ, ᱡᱟᱦᱟᱸ ᱢᱚᱥᱞᱟ ᱥᱟᱞᱟᱜ ᱤᱧ ᱤᱭᱟᱹ ᱞᱮᱫ ᱛᱟᱦᱮᱱ ᱚᱱᱟ ᱫᱟᱜ ᱜᱮ᱾ ᱟᱨ ᱪᱚᱞᱚ, ᱚᱱᱟ ᱱᱤᱛᱚᱜ ᱱᱟᱦᱟᱜ ᱱᱚᱣᱟ ᱠᱟᱹᱴᱤᱡ ᱠᱟᱞᱟᱨ ᱦᱮᱡ ᱧᱚᱜ ᱞᱮᱱᱠᱷᱟᱱ ᱫᱚ ᱱᱟᱦᱟᱜ, ᱥᱩᱱᱩᱢ ᱠᱚ ᱪᱟᱯᱮ ᱧᱚᱜ ᱞᱮᱱᱠᱷᱟᱱ ᱱᱟᱦᱟᱜ ᱵᱚ ᱴᱷᱤᱠᱟᱹᱭᱟ ᱢᱚᱥᱞᱟ ᱤᱥᱤᱱ ᱮᱱᱟ ᱢᱮᱱᱛᱮ᱾ ᱟᱨ ᱡᱚᱛᱚ ᱦᱮᱰᱮᱡ ᱚᱰᱚᱠᱚᱜᱼᱟ ᱥᱩᱱᱩᱢ ᱫᱚ ᱱᱟᱦᱟᱜ᱾ ᱟᱨ ᱥᱩᱱᱩᱢ ᱠᱚ ᱦᱮᱰᱮᱡ ᱚᱰᱚᱠ ᱪᱟᱵᱟ ᱞᱮᱱᱠᱷᱟᱱ ᱱᱤᱛᱚᱜ ᱫᱚ ᱱᱟᱦᱟᱜ ᱟᱢᱵᱽᱲᱟ ᱵᱚ ᱯᱚᱠᱟᱣᱟᱜᱼᱟ᱾ ᱟᱨ ᱱᱚᱜᱼᱚᱭ ᱛᱟᱨᱟ ᱱᱟᱦᱟᱜ ᱱᱮᱜᱼᱮ ᱱᱤᱱᱟᱹᱜ ᱜᱮ ᱢᱮᱱᱟᱜᱼᱟ᱾ ᱡᱩᱫᱤ ᱟᱯᱮ ᱴᱷᱮᱱ ᱟᱢᱵᱽᱲᱟ ᱵᱟᱹᱱᱩᱜ ᱠᱷᱟᱱ ᱫᱚ ᱱᱟᱦᱟᱜ ᱥᱠᱤᱯ ᱫᱟᱲᱮᱭᱟᱜᱼᱟ ᱯᱮ, ᱟᱨ ᱠᱷᱟᱹᱞᱤ ᱠᱟᱹᱣᱨᱟᱹ ᱟᱲᱟᱜ ᱦᱚᱸ ᱯᱮ ᱢᱮᱥᱟ ᱫᱟᱲᱮᱭᱟᱜᱼᱟ᱾ ᱟᱨ ᱪᱚᱞᱚ ᱢᱤᱫ ᱫᱷᱟᱣ ᱛᱮᱵᱚ ᱯᱚᱠᱟᱣ ᱠᱟᱜᱼᱟ ᱠᱟᱹᱣᱨᱟᱹ ᱟᱲᱟᱜ ᱦᱚᱸ᱾ ᱟᱨ ᱠᱟᱹᱣᱨᱟᱹ ᱟᱲᱟᱜ ᱠᱷᱟᱸᱡᱚ ᱦᱩᱭ ᱠᱟᱛᱮ ᱛᱟᱨᱯᱚᱨᱮ ᱵᱮᱥ ᱚᱠᱚᱡ ᱚᱱᱟ ᱵᱚ ᱜᱷᱟᱱᱴᱟ ᱢᱮᱥᱟᱭᱟ᱾ ᱟᱨ ᱜᱷᱟᱱᱴᱟ ᱢᱮᱥᱟ ᱠᱟᱛᱮ ᱢᱚᱥᱞᱟ ᱠᱚ, ᱤᱭᱟᱹ ᱠᱚ ᱡᱟᱦᱟᱸ ᱡᱚᱛᱚ ᱱᱟᱦᱟᱜ ᱵᱮᱥ ᱚᱠᱚᱡ ᱵᱚ ᱜᱷᱟᱱᱴᱟ ᱢᱮᱥᱟᱭᱟ᱾ ᱚᱱᱟ ᱯᱚᱨᱮ ᱵᱚ ᱰᱷᱟᱝᱠᱽᱱᱤ ᱠᱟᱜᱼᱟ᱾ ᱰᱷᱟᱝᱠᱽᱱᱤ ᱞᱮᱱᱠᱷᱟᱱ ᱱᱟᱦᱟᱜ ᱠᱤᱪᱷᱤ 15 ᱢᱤᱱᱤᱴ ᱠᱷᱟᱱ ᱜᱮ ᱦᱩᱭ ᱜᱚᱫᱚᱜᱼᱟ᱾ ᱟᱹᱰᱤ ᱪᱮᱦᱨᱟ ᱪᱚᱴᱯᱚᱴᱟᱝ ᱢᱚᱛᱚᱢ ᱠᱟᱱ, ᱡᱚᱢ ᱛᱮ ᱵᱟᱢ ᱵᱷᱟᱜᱟᱜᱼᱟ᱾ ᱥᱮᱫᱟᱭ ᱵᱟᱵᱚ ᱟᱸᱡᱚᱢ ᱞᱮᱜᱼᱟ, ᱩᱞ ᱟᱢᱵᱽᱲᱟ ᱴᱮᱲᱟᱜ ᱴᱮᱲᱟᱜ ᱞᱚᱯᱚᱨ ᱥᱤᱵᱤᱞ ᱥᱟᱹᱨᱩ ᱟᱲᱟᱜ᱾ ᱟᱫᱚ ᱱᱚᱰᱮ ᱢᱟ ᱥᱟᱹᱨᱩ ᱟᱲᱟᱜ ᱢᱟ ᱵᱟᱝ ᱧᱟᱢ ᱦᱩᱭ ᱜᱚᱫ ᱞᱮᱱᱟ᱾ ᱟᱫᱚ ᱠᱟᱹᱣᱨᱟᱹ ᱟᱲᱟᱜ ᱱᱟᱦᱟᱜ ᱱᱚᱰᱮ ᱫᱚ ᱦᱮᱡ ᱟᱠᱟᱱᱟ ᱟᱢᱵᱽᱲᱟ ᱥᱟᱞᱟᱜ᱾ ᱟᱨ ᱟᱹᱰᱤ ᱵᱷᱟᱹᱜᱤ ᱵᱩᱡᱷᱟᱹᱜᱼᱟ, ᱟᱹᱰᱤ ᱥᱤᱵᱤᱞ ᱜᱮ ᱵᱩᱡᱷᱟᱹᱜᱼᱟ᱾ ᱟᱯᱮ ᱦᱚᱸ ᱛᱟᱵᱚᱱ ᱱᱚᱝᱠᱟ ᱢᱤᱫ ᱫᱷᱟᱣ ᱴᱨᱟᱭ ᱵᱤᱰᱟᱹᱣ ᱯᱮ, ᱮᱠᱫᱚᱢ ᱯᱩᱨᱟᱹ ᱡᱚᱢ ᱵᱷᱟᱜᱟᱜ ᱜᱮ ᱵᱟᱝ ᱥᱟᱱᱟ ᱯᱮᱭᱟ᱾ ᱟᱨ ᱪᱚᱞᱚ ᱛᱚᱵᱮ ᱱᱤᱛᱚᱜ ᱫᱚ ᱫᱟᱜ ᱠᱚ ᱫᱩᱞ ᱵᱟᱲᱟ ᱧᱚᱜ ᱠᱟᱛᱮᱫ ᱵᱮᱥ ᱚᱠᱚᱡ ᱚᱱᱟ ᱠᱚ ᱦᱮᱰᱮᱡ ᱢᱮᱥᱟ ᱧᱚᱜᱚᱜ ᱢᱟ, ᱨᱟᱥᱮ ᱠᱚ ᱠᱟᱹᱴᱤᱡ᱾ ᱟᱨ ᱦᱩᱭ ᱜᱚᱫ ᱮᱱᱟ ᱱᱟᱦᱟᱜ ᱱᱤᱝᱠᱟᱹ ᱫᱷᱟᱨᱟ ᱜᱮ, ᱥᱤᱢᱯᱩᱞ ᱜᱮᱭᱟ ᱟᱨ ᱟᱹᱰᱤ ᱵᱮᱥ ᱥᱤᱵᱤᱞᱟ᱾ ᱢᱤᱫ ᱫᱷᱟᱣ ᱟᱯᱮ ᱦᱚᱸ ᱴᱨᱟᱭ ᱯᱮ ᱛᱟᱵᱚ ᱱᱚᱝᱠᱟ᱾ ᱱᱚᱜᱼᱚᱭ ᱱᱟᱦᱟᱜ ᱦᱩᱭ ᱤᱫᱤ ᱜᱚᱫ ᱮᱱᱟ ᱱᱤᱛᱚᱜ ᱫᱚ᱾ ᱧᱮᱞ ᱫᱟᱲᱮᱭᱟᱜ ᱠᱟᱱᱟ ᱵᱚ ᱛᱤᱱᱟᱹᱜ ᱥᱤᱵᱤᱞ ᱜᱮ ᱧᱮᱞ ᱜᱚᱫ ᱮᱱᱟ᱾ ᱟᱨ ᱟᱢᱲᱟ ᱠᱚᱦᱚᱸ ᱱᱟᱦᱟᱜ ᱤᱥᱤᱱ ᱜᱚᱫ ᱮᱱᱟ, ᱚᱱᱟ ᱪᱚᱠᱟᱜ ᱠᱚᱦᱚᱸ ᱡᱚᱛᱚ ᱦᱩᱨᱩᱲᱤ ᱜᱚᱫ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱛᱤᱱᱟᱹᱜ ᱪᱮᱦᱨᱟ ᱧᱮᱞᱚᱜ ᱠᱟᱱᱟ, ᱥᱤᱵᱤᱞ ᱜᱮ᱾ ᱱᱤᱛᱚᱜ ᱫᱚ ᱨᱟᱹᱥᱩᱱ ᱠᱚᱴᱮᱡ ᱵᱚ ᱯᱚᱠᱟᱜᱼᱟ ᱞᱟᱥᱴ ᱨᱮ᱾ ᱟᱲᱟᱜ ᱨᱮᱢᱟ ᱵᱚ ᱵᱟᱰᱟᱭ ᱜᱮᱭᱟ, ᱟᱲᱟᱜ ᱨᱮᱫᱚ ᱤᱥᱤᱱ ᱦᱩᱭ ᱠᱟᱛᱮ ᱢᱩᱪᱟᱹᱫ ᱨᱮ ᱨᱟᱹᱥᱩᱱᱮᱢ ᱠᱚᱴᱮᱡᱟᱜ ᱠᱷᱟᱱ ᱟᱹᱰᱤ ᱥᱚᱸᱫᱷᱟᱲ ᱜᱮ ᱵᱩᱡᱷᱟᱹᱜᱼᱟ᱾ ᱪᱚᱞᱚ ᱛᱚᱵᱮ ᱦᱩᱭᱱᱟ, ᱱᱤᱛᱚᱜ ᱫᱚᱵᱚ ᱡᱚᱢ ᱞᱮᱜᱮ᱾ ᱟᱨ ᱟᱞᱮ ᱠᱚ ᱥᱟᱞᱟᱜ ᱟᱯᱮ ᱠᱚᱦᱚᱸ ᱛᱟᱵᱚ ᱡᱚᱢ ᱥᱟᱸᱜᱮᱭᱟᱵᱚ᱾ ᱪᱚᱞᱚ ᱛᱚᱵᱮ ᱞᱟᱥᱴ ᱦᱟᱹᱨᱤᱡ, ᱢᱩᱪᱟᱹᱫ ᱦᱟᱹᱨᱤᱡ ᱵᱷᱤᱰᱤᱭᱳ ᱧᱮᱞ ᱵᱟᱠᱷᱨᱟ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱡᱚᱦᱟᱨ ᱜᱮ᱾